ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱧᱤᱫᱟᱹ ᱧᱩᱛᱟᱹ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱱᱟᱹᱭᱦᱟᱹᱨ ᱨᱮᱠᱚ ᱮᱢ ᱠᱟᱣᱫᱮ ᱥᱟᱥᱟᱝ ᱫᱷᱩᱛᱤ ᱞᱟᱹᱴᱩᱢ ᱠᱟᱛᱮᱭ ᱚᱭᱳ ᱟᱠᱟᱱᱟ᱾ ᱟᱨᱥᱤ ᱠᱷᱳᱯ ᱜᱟᱢᱪᱷᱟ ᱛᱮᱭ ᱫᱟᱹᱦᱲᱤ ᱟᱠᱟᱱᱟ᱾ ᱫᱷᱩᱲᱤ ᱡᱟᱸᱜᱟ ᱤᱧ ᱫᱟᱫᱟ ᱥᱮᱛᱟᱜ ᱥᱮᱛᱟᱜ ᱚᱲᱟᱜ ᱨᱮ ᱦᱮᱨᱟᱠᱤᱱ ᱟᱨ ᱞᱟᱜ ᱦᱟᱯᱟᱜ ᱫᱚᱦᱚ ᱛᱚᱨᱟ ᱜᱮ ᱚᱰᱚᱠ ᱠᱟᱛᱮᱫ ᱢᱮᱞᱟ ᱨᱮ ᱛᱟᱦᱮᱸ ᱠᱟᱱ ᱯᱟᱨᱠᱚᱢ ᱨᱮ ᱵᱚᱦᱚᱜ ᱨᱮᱭᱟᱜ ᱫᱟᱹᱦᱲᱤ ᱨᱟᱲᱟ ᱫᱚᱦᱚᱭ ᱛᱩᱞᱩᱡ ᱮ ᱢᱮᱱ ᱠᱮᱫᱟ, "ᱟᱨ ᱵᱟᱲᱮ ᱛᱟᱞᱟ ᱢᱟᱹᱭ ᱡᱟᱶᱟᱭ, ᱧᱤᱫᱟᱹ ᱱᱚᱝᱠᱟᱧ ᱯᱟᱸᱡᱟ ᱟᱠᱟᱫᱮ, ᱛᱮᱦᱮᱧ ᱨᱮᱜᱮ ᱞᱩᱛᱩᱨᱤᱧ ᱯᱮᱴᱮᱨ ᱠᱮᱫᱟ᱾" ᱤᱱᱟᱹ ᱟᱸᱡᱚᱢ ᱪᱷᱚᱴ ᱟᱞᱮ ᱫᱚ ᱢᱟᱨᱟᱝ ᱦᱤᱞᱤ, ᱤᱧ ᱟᱭᱳ, ᱤᱧ ᱢᱟᱨᱟᱝ ᱫᱟᱹᱭ ᱟᱨ ᱦᱚᱯᱚᱱ ᱵᱟᱹᱵᱩ ᱮᱢᱟᱱ ᱨᱟᱪᱟᱨᱮ ᱚᱲᱟᱜ ᱨᱮ ᱡᱟᱦᱟᱸᱭ ᱡᱟᱦᱟᱸ ᱨᱮᱞᱮ ᱛᱟᱦᱮᱸ ᱠᱟᱱ ᱛᱤ ᱨᱮᱭᱟᱜ ᱠᱟᱹᱢᱤ ᱵᱟᱹᱜᱤ ᱠᱟᱛᱮ ᱡᱷᱩᱢᱞᱟᱹᱭ ᱢᱮᱱᱛᱮᱞᱮ ᱦᱮᱡ ᱡᱟᱣᱨᱟ ᱜᱚᱫ ᱮᱱᱟ ᱟᱨ ᱵᱚᱜᱮ ᱵᱟᱹᱲᱤᱡ ᱠᱷᱚᱵᱚᱨ ᱵᱟᱲᱟᱭ ᱡᱚᱝ ᱞᱟᱹᱜᱤᱫ ᱫᱟᱫᱟ ᱞᱮ ᱛᱷᱩᱯᱨᱳ ᱮᱥᱮᱫ ᱠᱮᱫᱮᱭᱟ᱾ ᱡᱟᱦᱟᱸᱭ ᱜᱮ ᱡᱟᱦᱟᱸ ᱞᱮᱠᱟᱞᱮ ᱫᱟᱲᱮᱭᱟᱜ ᱠᱟᱱ ᱟᱯᱚᱱ ᱫᱟᱲᱮ ᱞᱮ ᱠᱩᱞᱤᱭᱮ ᱠᱟᱱᱟ, ᱪᱮᱫ ᱪᱮᱠᱟᱭᱮᱱᱟ? ᱛᱤᱱ ᱨᱮᱵᱮᱱ ᱥᱮᱴᱮᱨ ᱠᱮᱫᱟ? ᱪᱮᱫᱟᱜ ᱱᱚᱛᱮ ᱜᱮ ᱵᱟᱝ ᱵᱮᱱ ᱨᱩᱣᱟᱹᱲ ᱦᱮᱡ ᱞᱮᱱᱟ? ᱮᱢᱟᱱ ᱛᱮᱭᱟᱜ᱾ ᱠᱩᱠᱞᱤ ᱨᱮᱭᱟᱜ ᱜᱟᱡᱟᱲ ᱠᱷᱚᱱ ᱤᱧ ᱫᱟᱫᱟ ᱟᱜ ᱠᱟᱹᱦᱤᱥ ᱟᱨ ᱠᱮᱴᱮᱡ ᱟᱲᱟᱝ ᱟᱸᱡᱚᱢᱮᱱᱟ᱾ ᱮᱸᱜᱟᱛᱮ ᱛᱤᱥ ᱦᱚᱸ ᱰᱟᱹᱱ ᱵᱟᱹᱧ ᱧᱮᱞ ᱞᱮᱫ ᱠᱚᱣᱟ, ᱛᱟᱞᱟ ᱢᱟᱹᱭ ᱡᱟᱶᱟᱭ ᱦᱚᱛᱮᱡ ᱛᱮ ᱧᱮᱧᱮᱞ ᱦᱩᱭᱮᱱ ᱛᱤᱧᱟ᱾ ᱦᱚᱲ ᱦᱚᱯᱚᱱ ᱦᱚᱛᱮᱡ ᱛᱮ ᱟᱨ ᱠᱟᱹᱴᱤᱡ ᱠᱷᱟᱱ ᱜᱮ ᱡᱤᱣᱤ ᱪᱟᱞᱟᱣ ᱠᱚᱜ ᱛᱤᱧᱟ᱾ ᱟᱞᱮ ᱫᱚ ᱵᱚᱛᱚᱨ ᱛᱮ ᱵᱷᱟᱵᱽᱱᱟ ᱛᱮ ᱪᱟᱦᱟᱵ ᱠᱟᱛᱮ ᱞᱮ ᱛᱟᱦᱮᱸᱭᱮᱱᱟ᱾ ᱡᱚᱦᱟᱨᱮᱭ ᱪᱟᱯᱚᱜᱚᱜ ᱮᱱ ᱤᱧ ᱟᱭᱳ ᱛᱮᱫ ᱨᱟᱜ ᱢᱮᱫᱦᱟ ᱟᱛᱮᱭ ᱠᱩᱞᱤ ᱜᱚᱫ ᱠᱮᱫᱮᱭᱟ, "ᱳ ᱦᱟᱭ, ᱚᱠᱟᱨᱮ ᱵᱮᱴᱟ?" ᱤᱧ ᱫᱟᱫᱟ ᱫᱚ ᱯᱟᱨᱠᱚᱢ ᱨᱮ ᱫᱩᱲᱩᱵ ᱠᱟᱛᱮ ᱢᱤᱫ ᱜᱷᱟᱹᱲᱤᱡ ᱛᱷᱤᱨ ᱧᱚᱜ ᱮᱱᱟᱭ ᱟᱨ ᱠᱟᱛᱷᱟ ᱞᱟᱹᱞᱟᱹᱭᱮ ᱮᱦᱚᱵ ᱠᱮᱫᱟ᱾ ᱟᱹᱰᱤ ᱩᱥᱟᱹᱨᱟᱧ ᱛᱟᱲᱟᱢ ᱠᱮᱫ ᱛᱮ ᱩᱱᱤ ᱵᱷᱩᱪᱩᱝ ᱫᱚ ᱵᱟᱸᱫᱽ ᱯᱤᱸᱰᱟᱹ ᱴᱷᱮᱱ ᱜᱤᱧ ᱟᱯᱴᱟᱣ ᱛᱤᱭᱳᱜ ᱠᱮᱫᱮᱭᱟ᱾ ᱠᱟᱰᱮᱫ ᱢᱟᱰᱮᱫ ᱮ ᱪᱟᱞᱟᱜ ᱠᱟᱱᱟ᱾ ᱨᱩᱣᱟᱹᱲ ᱞᱟᱹᱜᱤᱫ ᱤᱧ ᱢᱮᱛᱟᱭ ᱠᱟᱱᱟ, ᱠᱷᱟᱹᱞᱤ ᱵᱚᱦᱚᱜ ᱜᱮᱭ ᱦᱩᱛᱢᱟᱹᱭᱮᱫ ᱛᱟᱭᱟ ᱟᱨ ᱮ ᱨᱟᱜ ᱮᱫᱟ᱾ ᱚᱱᱟᱛᱤᱧ ᱜᱚᱴᱟ ᱠᱮᱫᱟ, ᱤᱫᱤ ᱥᱮᱴᱮᱨ ᱠᱟᱛᱮᱭᱟᱱᱟ ᱚᱲᱟᱜ ᱨᱮᱜᱤᱧ ᱦᱟᱵᱡᱟᱣ ᱦᱚᱴᱚ ᱠᱟᱭᱟ᱾ ᱦᱮᱨᱟᱠᱤᱱ ᱱᱚᱛᱮ ᱫᱚ ᱵᱷᱟᱜᱮ ᱜᱮ ᱡᱚᱞᱥᱮᱱ ᱮᱱᱟ᱾ ᱨᱟᱜᱽᱰᱤ ᱦᱚᱨ ᱫᱷᱟᱨᱮ ᱰᱩᱝᱨᱤ ᱦᱚᱞᱤᱧ ᱫᱮᱭᱟᱣ ᱟᱠᱟᱫ, ᱦᱮᱨᱟᱠᱤᱱ ᱦᱚᱸ ᱟᱪᱠᱟ ᱜᱮ ᱤᱲᱤᱡ ᱮᱱᱟ᱾ ᱪᱟᱸᱫᱚ ᱢᱟ ᱚᱲᱟᱜ ᱨᱮ ᱛᱟᱦᱮᱱ ᱨᱮᱜᱮᱭ ᱦᱟᱹᱥᱩᱨ ᱟᱠᱟᱱ ᱛᱟᱦᱮᱸᱫ᱾ ᱪᱤᱠᱟᱹᱭᱟᱢ, ᱤᱱᱠᱟᱹ ᱧᱩᱛ ᱜᱮᱞᱤᱧ ᱞᱟᱦᱟ ᱥᱮᱱᱚᱜ ᱠᱟᱱᱟ᱾ ᱩᱱᱤ ᱫᱚᱭ ᱞᱟᱦᱟᱣ ᱟᱠᱟᱱᱟ, ᱤᱧ ᱫᱚ ᱛᱟᱭᱚᱢ ᱛᱤᱧ ᱚᱛᱚᱝ ᱟᱠᱟᱫᱮᱭᱟ᱾ ᱤᱧ ᱫᱚ ᱢᱚᱱᱮ ᱛᱮᱫᱚᱧ ᱢᱮᱱᱮᱫ ᱜᱮᱭᱟ, ᱱᱚᱝᱠᱟ ᱨᱮᱜᱮ ᱰᱟᱹᱱ ᱠᱚ ᱮᱥᱮᱫᱟ᱾ ᱟᱨ ᱥᱟᱹᱨᱤ ᱜᱮ, ᱠᱟᱨᱟᱢ ᱜᱷᱩᱴᱩ ᱦᱟᱱᱟ ᱥᱟᱜ ᱜᱚᱰᱟ ᱞᱤᱧ ᱨᱟᱠᱟᱵ ᱟᱠᱟᱱ, ᱴᱮᱲᱮᱡ ᱜᱷᱩᱴᱩ ᱢᱮᱥᱟ ᱟᱠᱟᱱ ᱫᱚ ᱵᱩᱴᱤᱭᱟᱹ ᱦᱮᱥᱟᱜ ᱫᱟᱨᱮ ᱫᱚ ᱟᱹᱣᱨᱤ ᱞᱤᱧ ᱛᱤᱭᱟᱹᱜᱟ᱾ ᱤᱱᱟᱹ ᱠᱷᱟᱱ ᱜᱮ ᱡᱟᱶᱟᱭ ᱫᱚ ᱪᱟᱞᱟᱜ ᱪᱟᱞᱟᱜ ᱟᱪᱠᱟ ᱜᱮᱭ ᱪᱤᱠᱤᱡ ᱨᱩᱣᱟᱹᱲ ᱮᱱᱟ᱾ ᱤᱧ ᱫᱚᱧ ᱫᱷᱟᱫᱚᱥ ᱜᱚᱫ ᱮᱱᱟ᱾ ᱠᱚᱲᱟᱢ ᱰᱷᱟᱭ ᱰᱷᱟᱭ ᱛᱩᱞᱩᱡ ᱤᱧ ᱠᱩᱞᱤ ᱠᱮᱫᱮᱭᱟ, ᱪᱮᱫᱟᱜ ᱚᱱᱠᱟ ᱟᱪᱠᱟ ᱜᱮᱭ ᱛᱮᱸᱜᱚᱭᱮᱱᱟ ᱢᱮᱱᱛᱮ᱾ ᱩᱱ ᱫᱚ ᱵᱩᱞ ᱫᱚᱭ ᱪᱮᱴᱷᱟᱣ ᱟᱠᱟᱱᱟ᱾ ᱵᱟᱹᱨᱩ ᱜᱷᱩᱴᱩ ᱢᱟᱹᱡᱷᱤ ᱠᱩᱞᱦᱤ ᱥᱮᱡ ᱠᱷᱚᱱ ᱰᱟᱦᱟᱨ ᱰᱟᱦᱟᱨ ᱛᱮ ᱦᱤᱡᱩᱜ ᱠᱟᱱ ᱢᱤᱫᱴᱮᱱ ᱢᱟᱨᱥᱟᱞ ᱩᱫᱩᱜ ᱠᱟᱛᱮ ᱦᱤᱫᱤᱡ ᱟᱠᱟᱱ ᱟᱲᱟᱝ ᱛᱮ ᱵᱟᱹᱭ ᱵᱟᱹᱭ ᱛᱮᱭ ᱢᱤᱛᱟᱹᱧ ᱠᱟᱱᱟ, "ᱢᱟᱥᱮ ᱧᱮᱞ ᱵᱮᱱ, ᱚᱱᱟ ᱫᱚ ᱪᱮᱫ ᱢᱟᱨᱥᱟᱞ ᱠᱟᱱᱟ?" ᱵᱟᱱᱟ ᱦᱚᱲ ᱛᱮᱞᱤᱧ ᱵᱮᱸᱜᱮᱫ ᱧᱚᱜ ᱟᱫᱟ᱾ ᱥᱟᱹᱨᱤ ᱜᱮ, ᱢᱟᱨᱥᱟᱞ ᱫᱚ ᱜᱷᱟᱱᱮ ᱧᱩᱰᱩ ᱧᱩᱰᱩᱜ ᱠᱟᱱᱟ, ᱜᱷᱟᱱᱮ ᱫᱚ ᱤᱬᱤᱡ ᱩᱛᱟᱹᱨᱚᱜ ᱠᱟᱱᱟ, ᱟᱨ ᱟᱫᱚᱢ ᱡᱚᱠᱷᱟᱡ ᱫᱚ ᱫᱩᱸᱜᱩᱨ ᱢᱮᱱᱛᱮ ᱡᱩᱞ ᱠᱟᱛᱮ ᱰᱟᱦᱟᱨ ᱰᱟᱦᱟᱨ ᱛᱮ ᱦᱤᱡᱩᱜ ᱠᱟᱱᱟ᱾ ᱚᱱᱟ ᱧᱮᱞ ᱠᱟᱛᱮ ᱤᱧᱟᱹᱜ ᱫᱚ ᱱᱟᱹᱰᱨᱤ ᱡᱟᱠᱮ ᱨᱚᱦᱚᱲ ᱮᱱᱟ᱾ ᱠᱷᱟᱭ ᱠᱷᱚᱭ ᱠᱟᱛᱮᱧ ᱢᱮᱛᱟᱭ ᱠᱟᱱᱟ, "ᱚᱱᱟ ᱫᱚ ᱱᱚᱣᱟ ᱠᱚ ᱢᱟᱨᱥᱟᱞ ᱞᱮᱠᱟ ᱛᱚ ᱵᱟᱝ ᱧᱮᱞᱚᱜ ᱠᱟᱱᱟ, ᱴᱷᱤᱠ ᱰᱟᱹᱱ ᱥᱮᱸᱜᱮᱞ ᱠᱟᱱ ᱜᱮ ᱪᱚ ᱪᱮᱫ ᱪᱚ?" ᱢᱮᱱᱠᱷᱟᱱ ᱪᱮᱫ ᱮᱢ ᱪᱤᱠᱟᱹᱭᱟ? ᱢᱮ ᱫᱮᱞᱟᱝ ᱛᱟᱭᱚᱢ ᱥᱮᱡ ᱞᱟᱝ ᱨᱩᱣᱟᱹᱲᱟ, ᱜᱟᱞᱢᱟᱨᱟᱣ ᱜᱚᱴᱟ ᱜᱚᱫ ᱠᱮᱫᱟᱞᱤᱧ᱾ ᱛᱟᱭᱚᱢ ᱥᱮᱡ ᱞᱤᱧ ᱠᱚᱭᱚᱜ ᱫᱚ, ᱟᱭᱳ ᱜᱳ, ᱚᱱᱛᱮ ᱠᱷᱚᱱᱟᱜ ᱢᱟ ᱵᱟᱨᱭᱟ ᱢᱟᱨᱥᱟᱞ ᱟᱹᱞᱤᱧ ᱥᱮᱡ ᱜᱮ ᱫᱟᱨ ᱫᱟᱨ ᱦᱤᱡᱩᱜ ᱠᱟᱱ᱾ ᱦᱚᱲ ᱫᱚ ᱵᱚᱛᱚᱨ ᱛᱮᱞᱤᱧ ᱛᱩᱞᱟᱹ ᱨᱟᱢ ᱟᱠᱟᱱᱟ᱾ ᱦᱤᱱᱟᱹ ᱱᱤᱭᱟᱹ ᱦᱩᱫᱤᱥ ᱨᱮᱭᱟᱜ ᱦᱚᱸ ᱚᱠᱛᱚ ᱵᱟᱹᱱᱩᱜᱼᱟ᱾ ᱮᱛᱚᱢ ᱯᱟᱦᱴᱟ ᱢᱟ ᱵᱤᱨ ᱢᱮᱱᱟᱜ, ᱚᱱᱟ ᱥᱮᱡ ᱜᱮᱞᱤᱧ ᱫᱟᱹᱲ ᱤᱫᱤ ᱠᱮᱫᱟ᱾ ᱡᱤᱣᱤ ᱡᱟᱞᱟ ᱢᱩᱨᱩᱫ ᱜᱟᱡᱟᱲ ᱨᱮ ᱢᱮᱱᱟᱜ ᱚᱸᱰᱮ ᱢᱤᱫ ᱴᱷᱮᱱ ᱫᱷᱤᱨᱤ ᱠᱚ ᱜᱟᱫᱟ ᱟᱠᱟᱫ, ᱚᱱᱟ ᱪᱮᱛᱟᱱ ᱨᱮ ᱫᱩᱲᱩᱵ ᱠᱟᱛᱮ ᱠᱚᱭᱚᱜ ᱮᱫᱟᱞᱤᱧ ᱛᱟᱠ ᱛᱚᱨᱚᱢ ᱧᱮᱞ ᱞᱟᱹᱜᱤᱫ᱾ ᱧᱮᱞ ᱠᱮᱫᱟᱞᱤᱧ ᱵᱟᱹᱨᱩ ᱜᱷᱩᱴᱩ ᱥᱮᱡ ᱠᱷᱚᱱᱟᱜ ᱡᱟᱦᱟᱸ ᱢᱟᱨᱥᱟᱞ ᱦᱤᱡᱩᱜ ᱠᱟᱱ ᱛᱟᱦᱮᱸᱫ, ᱚᱱᱟ ᱫᱚ ᱯᱮᱭᱟ ᱜᱚᱫ ᱟᱠᱟᱱᱟ᱾ ᱟᱨ ᱢᱤᱫ ᱜᱷᱟᱹᱲᱤᱡ ᱛᱮ ᱵᱟᱱᱟᱨ ᱥᱮᱱᱟᱜ ᱢᱟᱨᱥᱟᱞ ᱜᱮ ᱫᱚᱵᱟᱹᱴᱤᱭᱟᱹ ᱦᱮᱥᱟᱜ ᱫᱟᱨᱮ ᱴᱷᱮᱱ ᱦᱮᱡ ᱡᱟᱣᱨᱟᱭᱮᱱ ᱛᱮ ᱵᱮᱲᱦᱟᱭ ᱛᱮ ᱢᱤᱫ ᱫᱷᱟᱣ ᱟᱹᱪᱩᱨ ᱮᱱᱟ᱾ ᱱᱤᱛ ᱫᱚ ᱫᱤᱥᱟᱹ ᱵᱟᱲᱟ ᱦᱚᱸ ᱵᱚᱛᱚᱨ ᱜᱮᱧ ᱟᱴᱠᱟᱨ ᱮᱫᱟ᱾ ᱩᱱ ᱫᱚ ᱢᱟᱱᱛᱟᱨ ᱛᱮ ᱦᱚᱲᱢᱚ ᱞᱤᱧ ᱛᱚᱞ ᱟᱠᱟᱫ ᱛᱟᱦᱮᱸ ᱠᱟᱱᱟ, ᱮᱱᱛᱮ ᱨᱮᱦᱚᱸ ᱵᱚᱛᱚᱨ ᱜᱮ ᱟᱹᱭᱠᱟᱹᱜ ᱠᱟᱱ ᱛᱟᱦᱮᱸᱫ᱾ ᱫᱟᱨᱮ ᱵᱮᱲᱦᱟᱭ ᱛᱮᱠᱚ ᱟᱹᱪᱩᱨᱚᱜ ᱠᱷᱟᱱ ᱜᱮ ᱯᱮᱭᱟ ᱢᱟᱨᱥᱟᱞ ᱫᱚ ᱤᱬᱤᱡ ᱮᱱᱟ ᱟᱨ ᱵᱟᱨᱭᱟ ᱜᱮ ᱡᱚᱞᱚᱜ ᱠᱟᱱᱟ᱾ ᱟᱫᱚᱢ ᱡᱚᱠᱷᱟᱡ ᱫᱚ ᱰᱤᱜᱽ ᱰᱤᱜᱽ ᱢᱟᱨᱥᱟᱞ ᱜᱚᱫᱚᱜ ᱠᱟᱱ ᱛᱟᱦᱮᱸᱫ, ᱩᱱ ᱫᱚ ᱜᱚᱴᱟ ᱜᱚᱴᱟ ᱠᱚ ᱧᱮᱞ ᱧᱟᱢᱚᱜ ᱠᱟᱱᱟ᱾ ᱧᱮᱞ ᱧᱟᱢ ᱮᱱᱟ ᱠᱚ ᱢᱚᱬᱮ ᱜᱚᱴᱮᱡ ᱰᱟᱹᱱ ᱮᱨᱟ᱾ ᱜᱮᱸᱫᱽᱲᱟᱜ ᱫᱚ ᱚᱠᱚᱭᱟᱜ ᱦᱚᱸ ᱵᱟᱹᱱᱩᱜ ᱛᱟᱠᱚᱣᱟ, ᱴᱷᱩᱴᱠᱤ ᱡᱚᱱᱚᱜ ᱛᱮᱠᱚ ᱵᱟᱸᱫᱮ ᱟᱠᱟᱱᱟ᱾ ᱵᱟᱱᱟᱨ ᱢᱟᱨᱥᱟᱞ ᱢᱤᱫᱴᱮᱱ ᱰᱟᱹᱱ ᱮᱨᱟ ᱜᱮᱭ ᱥᱮᱯᱮᱧ ᱟᱠᱟᱫᱟ᱾ ᱵᱟᱨᱭᱟ ᱠᱷᱟᱱ ᱵᱚᱜᱮ ᱛᱮᱠᱤᱱ ᱨᱩᱢᱩᱜ ᱠᱟᱱᱟ, ᱵᱚᱦᱚᱜ ᱩᱵ ᱫᱚ ᱨᱟᱲᱟ ᱟᱠᱟᱱ ᱛᱮ ᱫᱟᱞᱟᱭ ᱫᱟᱞᱟᱭᱚᱜ ᱠᱟᱱ ᱛᱟᱹᱠᱤᱱᱟ᱾ ᱨᱩᱢ ᱨᱩᱢ ᱠᱟᱛᱮ ᱫᱟᱨᱮ ᱥᱩᱨ ᱴᱷᱮᱱ ᱢᱤᱫᱴᱮᱱ ᱵᱩᱱᱩᱢ ᱢᱮᱱᱟᱜ, ᱚᱸᱰᱮ ᱠᱤᱱ ᱚᱸᱵᱟᱜ ᱤᱠᱲᱩᱢᱚᱜ ᱠᱟᱱᱟ᱾ ᱛᱤᱱ ᱨᱮᱞᱤᱧ ᱧᱮᱞ ᱠᱮᱫᱟ, ᱩᱱᱠᱩ ᱛᱟᱞᱟᱨᱮ ᱢᱤᱫᱴᱟᱝ ᱠᱩᱞ ᱢᱮᱱᱟᱭᱟ᱾ ᱜᱚᱴᱟ ᱦᱚᱴᱚᱜ, ᱜᱚᱴᱟ ᱫᱟᱵᱱᱟ, ᱞᱟᱹᱴᱩ ᱞᱟᱹᱴᱩ ᱡᱟᱴᱟ ᱛᱟᱭ, ᱱᱟᱯᱟᱭᱮ ᱵᱩᱨᱩᱢ ᱟᱠᱟᱱᱟ ᱟᱨ ᱵᱟᱨᱭᱟ ᱰᱟᱹᱱ ᱮᱨᱟ ᱛᱮᱠᱤᱱ ᱱᱟᱹᱠᱤᱡ ᱠᱟᱭ ᱠᱟᱱᱟ ᱟᱨᱥᱤ ᱩᱫᱩᱜ ᱟᱛᱮᱫ᱾ ᱩᱱ ᱫᱚ ᱟᱹᱰᱤ ᱵᱚᱛᱚᱨ ᱞᱤᱧ ᱟᱴᱠᱟᱨ ᱠᱮᱫᱟ᱾ ᱵᱚᱛᱚᱨ ᱛᱮ ᱟᱫᱚ ᱵᱟᱝᱞᱤᱧ ᱛᱟᱦᱮᱸ ᱫᱟᱲᱮᱭᱟᱫᱟ᱾ ᱩᱱᱠᱩ ᱢᱟ ᱚᱱᱛᱮ ᱨᱮᱠᱚ ᱚᱱᱠᱟ ᱵᱟᱲᱟᱭ ᱠᱟᱱ, ᱟᱹᱞᱤᱧ ᱫᱚ ᱚᱸᱰᱮ ᱠᱷᱚᱱ ᱛᱤᱨᱮ ᱥᱟᱯᱟᱵ ᱠᱟᱛᱮᱫ ᱮᱥᱟᱞᱤᱧ ᱫᱟᱹᱲᱟᱜ ᱛᱟᱦᱮᱸ ᱠᱟᱱᱟ ᱜᱚᱰᱟ ᱜᱚᱰᱟ ᱛᱮ, ᱢᱤᱫ ᱫᱟᱹᱲ ᱛᱮ ᱮᱠᱟᱞ ᱵᱟᱹᱨᱩ ᱜᱷᱩᱴᱩ ᱠᱩᱞᱦᱤ ᱢᱩᱪᱟᱹᱫ᱾ ᱠᱩᱞᱦᱤ ᱢᱩᱪᱟᱹᱫ ᱠᱷᱚᱱ ᱞᱤᱧ ᱠᱚᱭᱚᱜ ᱞᱮᱫᱟ, ᱢᱚᱬᱮ ᱜᱚᱴᱮᱡ ᱫᱚ ᱪᱮᱫ, ᱚᱱᱟ ᱠᱷᱚᱱ ᱦᱚᱸ ᱥᱟᱸᱜᱮ ᱢᱟᱨᱥᱟᱞ ᱟᱹᱞᱤᱧ ᱞᱤᱧ ᱩᱠᱩ ᱞᱮᱱ ᱢᱩᱨᱩᱫ ᱜᱟᱡᱟᱲ ᱴᱷᱮᱱ ᱠᱚ ᱡᱟᱞᱮ ᱪᱟᱞᱟᱫ ᱪᱚᱞᱚᱫ ᱵᱟᱲᱟᱭ ᱠᱟᱱᱟ, ᱟᱡ ᱠᱟᱛᱷᱟᱭ ᱪᱤᱞᱤ ᱠᱚ ᱯᱟᱸᱡᱟ ᱵᱟᱲᱟᱭᱮ ᱠᱟᱱ ᱞᱮᱠᱟ᱾ ᱟᱹᱞᱤᱧ ᱫᱚ ᱟᱭᱟᱝ ᱵᱤᱧ ᱞᱮᱠᱟ ᱯᱷᱚ ᱢᱮᱱᱛᱮᱞᱤᱧ ᱥᱟᱦᱮᱫ ᱠᱮᱫᱟ᱾ ᱚᱠᱟ ᱟᱹᱞᱤᱧ ᱵᱟᱹᱨᱩ ᱜᱷᱩᱴᱩ ᱦᱚᱯᱚᱱ ᱠᱟᱹᱠᱤ ᱛᱟᱠᱚ ᱴᱷᱮᱱ ᱞᱤᱧ ᱵᱚᱞᱚᱭᱮᱱᱟ᱾ ᱩᱱᱠᱩ ᱥᱟᱱᱟᱢ ᱠᱟᱛᱷᱟ ᱞᱤᱧ ᱞᱟᱹᱭᱟᱫ ᱠᱚᱣᱟ ᱦᱚᱦᱚ ᱵᱮᱨᱮᱫ ᱠᱟᱛᱮᱫ᱾ ᱟᱫᱚ ᱠᱚ ᱢᱮᱛᱟᱞᱤᱧ ᱠᱟᱱᱟ, "ᱪᱟᱜ ᱱᱩᱱᱟᱹᱜ ᱧᱤᱫᱟᱹ ᱧᱩᱛᱟᱹ ᱫᱚᱵᱮᱱ ᱦᱤᱡᱩᱜ ᱠᱟᱱᱟ? ᱮᱱᱛᱮ ᱱᱚᱰᱮ ᱫᱚ ᱛᱮᱦᱮᱧ ᱜᱮ ᱴᱟᱴᱠᱟ ᱦᱚᱲᱮ ᱜᱚᱡ ᱟᱠᱟᱱᱟ᱾ ᱟᱨ ᱡᱟᱦᱟᱸ ᱴᱷᱮᱱ ᱠᱚ ᱛᱚᱯᱟ ᱟᱠᱟᱫᱮ, ᱚᱱᱟ ᱢᱩᱨᱩᱫ ᱜᱟᱡᱟᱲ ᱴᱷᱮᱱ ᱜᱮᱵᱮᱱ ᱩᱠᱩᱱ ᱠᱟᱱᱟ᱾ ᱵᱟᱝ ᱦᱟᱞᱮ ᱠᱚ ᱡᱚᱢ ᱵᱮᱱᱟ?" ᱤᱧ ᱫᱟᱫᱟ ᱟᱜ ᱞᱟᱹᱭ ᱟᱸᱡᱚᱢ ᱠᱟᱛᱮᱫ ᱟᱞᱮ ᱫᱚ ᱡᱷᱚᱛᱚ ᱠᱚᱛᱮ ᱞᱮ ᱢᱮᱱ ᱜᱚᱫ ᱠᱮᱫᱟ, "ᱦᱤᱴᱩᱣᱟᱭ ᱠᱟᱱ ᱩᱱᱤ ᱵᱟᱹᱣᱞᱟᱹ, ᱩᱱᱟᱹᱜ ᱠᱟᱛᱮ ᱯᱟᱸᱡᱟᱭᱮ ᱠᱟᱱᱟ, ᱠᱷᱟᱱᱟ ᱠᱚᱨᱮ ᱵᱷᱤᱸᱫᱟᱹᱲ ᱠᱟᱛᱮ ᱨᱟᱹᱯᱩᱫ ᱜᱚᱡ ᱦᱚᱪᱚ᱾" ᱵᱷᱚᱴᱮ ᱠᱩᱢᱟᱹᱝ ᱫᱚ ᱚᱲᱟᱜ ᱨᱮ ᱦᱟᱺᱰᱤ ᱧᱩᱧᱩ ᱠᱟᱱ ᱛᱟᱦᱮᱸ ᱠᱟᱱᱟ᱾ ᱮᱱᱛᱮ ᱩᱱᱤ ᱫᱚ ᱚᱡᱷᱟ ᱦᱚᱲ, ᱤᱱᱟᱹ ᱛᱚᱞᱦᱟᱴ ᱫᱚ ᱜᱚᱴᱟ ᱠᱚ ᱟᱥᱮᱱᱮᱭᱟ᱾ ᱩᱱᱤ ᱫᱚ ᱦᱟᱺᱰᱤ ᱧᱩᱧᱩᱭ ᱛᱩᱞᱩᱡ ᱜᱮ ᱡᱷᱚᱛᱚ ᱠᱟᱛᱷᱟᱭ ᱟᱛᱮᱱ ᱟᱠᱟᱫᱟ᱾ ᱟᱸᱡᱚᱢ ᱯᱩᱨᱟᱹᱣ ᱠᱟᱛᱮ ᱚᱲᱟᱜ ᱠᱷᱚᱱᱮ ᱚᱰᱚᱝᱮᱱᱟ ᱟᱨ ᱤᱧ ᱫᱟᱫᱟᱭ ᱢᱮᱛᱟᱭ ᱠᱟᱱᱟ, "ᱟᱯᱮ ᱫᱚ ᱦᱳ ᱤᱲᱤᱡ ᱪᱤᱠᱤᱡ ᱜᱮ ᱵᱟᱝ ᱪᱟᱵᱟ ᱞᱮᱱ ᱛᱟᱯᱮᱭᱟ᱾ ᱫᱤᱱ ᱱᱟᱹᱭ ᱠᱷᱮᱱ ᱚᱠᱟᱨᱮ ᱪᱮᱫ ᱯᱮ ᱧᱮᱞ ᱠᱟᱣᱱᱟ? ᱵᱟᱲᱟᱭ ᱜᱮᱭᱟ ᱯᱮ ᱠᱟᱨᱟᱢ ᱜᱷᱩᱴᱩ ᱵᱟᱹᱨᱩ ᱜᱷᱩᱴᱩ ᱦᱚᱲ ᱫᱚ ᱪᱷᱩᱝ ᱪᱷᱩᱝ ᱠᱚ ᱰᱟᱹᱱ ᱜᱮᱭᱟ᱾ ᱚᱱᱟ ᱠᱤᱱ ᱟᱛᱳ ᱧᱩᱢ ᱞᱮᱠᱷᱟᱱ ᱦᱚᱲ ᱠᱚ ᱵᱚᱛᱚᱨᱚᱜᱼᱟ, ᱚᱸᱰᱮ ᱮᱸᱜᱟᱛᱮ ᱧᱤᱫᱟᱹ ᱠᱤᱱ ᱥᱮᱱ ᱟᱠᱟᱱᱟ᱾ ᱤᱧ ᱧᱮᱞᱮᱧ ᱯᱮ, ᱵᱟᱹᱨᱩ ᱜᱷᱩᱴᱩ ᱚᱡᱷᱟᱜ ᱜᱤᱧ ᱵᱟᱹᱜᱤ ᱠᱮᱫᱟ᱾ ᱢᱮᱛᱟᱢ ᱠᱟᱱ ᱫᱚ ᱥᱟᱠᱮᱛ ᱯᱤᱴᱷᱟᱹ ᱦᱚᱸ ᱵᱟᱭ ᱡᱚᱢ ᱦᱚᱪᱚᱣᱟᱢᱟ᱾ ᱢᱤᱫ ᱫᱷᱟᱣ ᱥᱟᱠᱮᱛ ᱞᱮ ᱡᱚᱢᱮᱫ ᱠᱚᱣᱟ, ᱱᱚᱸᱰᱮ ᱠᱷᱚᱱᱟᱜ ᱫᱚᱧ ᱤᱫᱤ ᱛᱟᱨᱟ ᱞᱮᱫᱮᱭᱟ ᱯᱟᱨᱟᱱᱤᱠ ᱦᱟᱲᱟᱢ ᱟᱨ ᱵᱟᱹᱨᱩ ᱜᱷᱩᱴᱩ ᱨᱮᱱ ᱜᱮ ᱵᱟᱨ ᱦᱚᱲ ᱠᱤᱱ ᱛᱟᱦᱮᱸ ᱠᱟᱱᱟ᱾ ᱯᱤᱴᱷᱟᱹ ᱦᱚᱸᱞᱮ ᱤᱥᱤᱱ ᱴᱷᱤᱠ ᱟᱠᱟᱫ, ᱟᱭᱳ ᱜᱳ, ᱯᱮᱭᱟ ᱠᱩᱲᱤ ᱦᱚᱯᱚᱱ ᱫᱚ ᱦᱟᱱᱛᱮ ᱱᱟᱛᱮ ᱠᱷᱚᱱ ᱢᱤᱫ ᱛᱮᱠᱚ ᱦᱮᱡ ᱡᱟᱣᱨᱟᱭᱮᱱᱟ ᱟᱨ ᱠᱚ ᱢᱮᱛᱟᱞᱮ ᱠᱟᱱᱟ, 'ᱪᱮᱞᱮ, ᱯᱤᱴᱷᱟᱹ ᱫᱚᱯᱮ ᱤᱥᱤᱱ ᱠᱮᱫᱟ? ᱫᱮᱱ ᱦᱟᱹᱴᱤᱧ ᱛᱟᱵᱚᱱ ᱯᱮ᱾ ᱟᱞᱮ ᱫᱚᱞᱮ ᱵᱮᱯᱮᱜᱮᱫ ᱡᱚᱝ ᱠᱟᱱᱟ᱾ ᱯᱮ ᱦᱚᱲ ᱫᱚ ᱦᱟᱯᱟᱡ ᱦᱩᱯᱩᱡ ᱞᱮ ᱥᱟᱦᱟᱭᱮᱱᱟ᱾ ᱯᱟᱨᱟᱱᱤᱠ ᱦᱟᱲᱟᱢ ᱫᱚ ᱯᱤᱴᱷᱟᱹᱭ ᱠᱮᱪᱟᱜ ᱵᱟᱲᱟᱭᱮᱫ ᱛᱟᱦᱮᱸ ᱠᱟᱱᱟ, ᱚᱱᱟᱛᱮ ᱟᱞᱮ ᱠᱷᱚᱱᱟᱜ ᱫᱚᱭ ᱛᱟᱭᱚᱢ ᱵᱟᱦᱟᱲ ᱜᱚᱫ ᱮᱱᱟ᱾ ᱛᱤᱱᱟᱹᱜ ᱜᱟᱱ ᱯᱤᱴᱷᱟᱹ ᱪᱚ ᱜᱚᱪᱷᱟ ᱠᱟᱛᱮᱭ ᱫᱟᱹᱲᱟᱜ ᱠᱟᱱ ᱛᱟᱦᱮᱸ ᱠᱟᱱᱟ, ᱢᱤᱫᱴᱮᱱ ᱮᱨᱟ ᱫᱚᱭ ᱡᱷᱩᱴᱤᱭᱟᱹᱣ ᱜᱚᱫ ᱮᱱᱛᱮ ᱫᱟᱹᱵᱤ ᱨᱮᱭ ᱜᱮᱨ ᱵᱤᱫ ᱮᱱᱟ᱾ ᱯᱟᱨᱟᱱᱤᱠ ᱦᱟᱲᱟᱢ ᱫᱚ ᱢᱟᱨ ᱨᱟᱪᱟᱜ ᱜᱤᱰᱤ ᱠᱟᱛᱮᱭ ᱫᱟᱹᱲ, ᱯᱤᱴᱷᱟᱹ ᱦᱚᱸᱭ ᱜᱤᱰᱤ ᱦᱚᱴᱚ ᱠᱟᱫᱟ᱾ ᱩᱱᱨᱮ ᱵᱟᱹᱲᱤᱭᱟᱹᱧ ᱵᱟᱧᱪᱟᱣ ᱠᱟᱫᱮᱭᱟ᱾ ᱱᱮᱛᱟᱨ ᱦᱚᱸᱪᱚ ᱫᱟᱹᱵᱤ ᱨᱮ ᱜᱮᱨ ᱪᱤᱨᱦᱟᱹ ᱢᱮᱱᱟᱜ ᱜᱮᱛᱟᱭ᱾ ᱟᱨ ᱢᱤᱫ ᱫᱷᱟᱣ ᱦᱚᱸ ᱫᱟᱹᱲᱤᱭᱟᱹ ᱨᱮᱱ ᱵᱟᱦᱚᱧᱦᱟᱨ ᱛᱮᱫ ᱛᱟᱠᱚ ᱦᱮᱸᱥᱮᱞ ᱵᱟᱹᱫᱽ ᱠᱷᱚᱱ ᱥᱤᱢ ᱛᱚᱯᱚᱫ ᱠᱷᱚᱱ ᱠᱚ ᱨᱩᱣᱟᱹᱲ ᱡᱚᱠᱷᱟᱱ ᱚᱱᱟ ᱵᱟᱹᱨᱩ ᱜᱷᱩᱴᱩ ᱨᱮᱜᱮ ᱰᱟᱹᱱ ᱠᱚ ᱠᱷᱩᱫᱟᱹᱣ ᱞᱮᱫ ᱠᱚᱣᱟ᱾ ᱚᱱᱟᱛᱤᱧ ᱢᱮᱛᱟ ᱯᱮ ᱠᱟᱱᱟ, ᱢᱟᱹᱫ ᱠᱟᱛᱮ ᱱᱚᱝᱠᱟ ᱧᱤᱫᱟᱹ ᱧᱩᱛᱟᱹ ᱟᱞᱚᱯᱮ ᱫᱟᱬᱟᱱᱟ᱾ ᱟᱨ ᱪᱮᱫᱟᱜ ᱯᱮ ᱩᱥᱟᱹᱫ ᱦᱚᱪᱚ ᱠᱮᱫᱮᱭᱟ? ᱚᱠᱚᱭ ᱪᱮᱫ ᱯᱮ ᱢᱮᱛᱟ ᱫᱮᱭᱟ? ᱵᱟᱰᱟᱭ ᱜᱮᱭᱟ ᱯᱮ ᱞᱟᱸᱫᱟ ᱠᱟᱛᱷᱟ ᱦᱚᱸ ᱵᱟᱭ ᱥᱟᱦᱟᱣᱟ᱾ ᱟᱫᱚ ᱤᱧ ᱟᱭᱳ ᱫᱚ ᱢᱮᱢᱮᱱᱮ ᱮᱦᱚᱵ ᱠᱮᱫᱟ, "ᱢᱮᱱ ᱫᱚ ᱪᱮᱫ ᱦᱚᱸ ᱵᱟᱝᱞᱮ ᱢᱮᱱ ᱠᱟᱣᱫᱮᱭᱟ᱾ ᱠᱷᱩᱱᱴᱟᱹᱣ ᱰᱟᱝᱨᱟ ᱠᱚ ᱧᱮᱞ ᱵᱟᱲᱟ ᱠᱟᱛᱮᱫ ᱜᱚᱴᱟ ᱠᱩᱞᱦᱤ ᱠᱚ ᱫᱟᱬᱟ ᱟᱠᱟᱫᱼᱟ᱾ ᱠᱮᱫᱚᱜ ᱦᱚᱸ ᱢᱤᱫ ᱛᱮᱜᱮ ᱠᱚ ᱦᱮᱡ ᱟᱠᱟᱱᱟ᱾ ᱫᱟᱠᱟ ᱩᱛᱩ ᱞᱚ ᱵᱟᱲᱟᱭ ᱛᱮᱜᱮ ᱛᱟᱞᱟ ᱢᱟᱹᱭ ᱡᱟᱶᱟᱭ ᱫᱚ ᱫᱩᱣᱟᱹᱨ ᱫᱚᱭ ᱫᱩᱲᱩᱵ ᱮᱥᱮᱫ ᱠᱮᱫᱟ᱾ ᱦᱚᱯᱚᱱ ᱵᱤᱴᱤ ᱫᱚ ᱤᱱᱟᱹ ᱜᱮᱭ ᱢᱮᱛᱟ ᱫᱮᱭᱟ, "ᱮ ᱛᱟᱞᱟ ᱛᱮᱭᱟᱝ, ᱢᱮᱱ ᱥᱮ ᱠᱟᱹᱴᱤᱡ ᱥᱟᱦᱟ ᱠᱟᱛᱮ ᱫᱩᱲᱩᱵ ᱢᱮ, ᱧᱮᱞᱮᱫ ᱠᱚᱜᱮᱭᱟᱢ ᱦᱩᱰᱤᱧ ᱦᱟᱯᱲᱟᱜ ᱠᱚ ᱩᱰᱩᱝ ᱵᱚᱞᱚᱱ ᱠᱟᱱᱟ, ᱫᱩᱣᱟᱹᱨ ᱛᱮᱫ ᱱᱟᱥᱮ ᱟᱲᱟᱜᱽ ᱢᱮ᱾" ᱢᱮᱱ ᱫᱚ ᱤᱱᱟᱹᱜᱮ, ᱚᱠᱟᱨᱮᱢ ᱧᱟᱢ, ᱛᱟᱞᱟ ᱢᱟᱹᱭ ᱡᱟᱶᱟᱭ ᱫᱚ ᱟᱹᱰᱤ ᱟᱸᱴ ᱛᱮ ᱛᱤᱠᱷᱲᱟᱹᱣ ᱠᱟᱛᱮᱭ ᱵᱮᱨᱮᱫ ᱮᱱᱟ᱾ "ᱦᱮᱸ ᱢᱟ, ᱤᱧ ᱯᱮ ᱦᱤᱨᱠᱷᱟᱹ ᱟᱹᱧ ᱠᱟᱱᱟ, ᱤᱧ ᱫᱚ ᱱᱚᱣᱟ ᱚᱲᱟᱜ ᱨᱮᱱ ᱫᱚᱧ ᱪᱮᱞᱮᱜᱤᱧ ᱵᱟᱝ ᱠᱟᱱᱟ, ᱤᱧ ᱜᱮ ᱜᱚᱴᱟ ᱚᱲᱟᱜ ᱤᱧ ᱮᱥᱮᱫ ᱞᱮᱫᱟ, ᱟᱫᱚ ᱵᱟᱹᱧ ᱛᱟᱦᱮᱱᱟ᱾" ᱢᱮᱱ ᱢᱮᱱᱛᱮ ᱦᱟᱯᱟᱭ ᱦᱟᱹᱛᱲᱟᱹᱣ ᱚᱰᱚᱠ ᱠᱮᱫ ᱛᱟᱭᱟ ᱟᱨ ᱚᱲᱟᱜ ᱠᱷᱚᱱᱮ ᱫᱚᱱ ᱛᱩᱫ ᱮᱱᱟ᱾ ᱟᱫᱚ ᱠᱷᱟᱹᱞᱤ ᱫᱟᱹᱲ ᱨᱮᱭᱟᱜ ᱜᱮ᱾ ᱛᱤᱱᱟᱹᱜ ᱦᱚᱲ ᱛᱮᱞᱮ ᱢᱟᱱᱟᱭᱮ ᱠᱟᱱᱟ, ᱵᱟᱝ, ᱪᱮᱞᱮᱭᱟᱜ ᱠᱟᱛᱷᱟ ᱜᱮ ᱵᱟᱭ ᱵᱟᱛᱟᱣ ᱞᱮᱫᱟ᱾ ᱤᱧ ᱜᱮ ᱢᱟᱨᱟᱝ ᱵᱮᱴᱟ ᱫᱚᱧ ᱢᱮᱛᱟ ᱫᱮᱭᱟ, "ᱫᱳ ᱵᱮᱴᱟ, ᱵᱟᱸᱫᱽ ᱯᱤᱸᱰᱟᱹ ᱛᱮᱫ ᱢᱟᱨᱥᱟᱞ ᱤᱫᱤ ᱛᱮ ᱧᱮᱞ ᱯᱟᱨᱚᱢ ᱜᱚᱫ ᱠᱟᱭ ᱢᱮ᱾ ᱵᱩᱞ ᱟᱠᱟᱱᱟᱭ, ᱡᱟᱦᱟᱸ ᱠᱷᱟᱨᱟᱝ ᱠᱚᱨᱮᱭ ᱵᱷᱤᱸᱫᱟᱹᱲ ᱛᱟᱱᱟᱜ ᱠᱚᱜᱼᱟ᱾ ᱪᱟᱜ ᱵᱟᱵᱟ ᱦᱚᱲ ᱦᱚᱯᱚᱱ ᱜᱟᱹᱞᱤ ᱜᱷᱚᱨ ᱛᱟᱦᱮᱱᱟ᱾" ᱵᱮᱡᱟᱨ ᱜᱮᱢ ᱟᱹᱭᱠᱟᱹᱣ ᱠᱮᱭᱟ᱾ ᱦᱚᱲ ᱦᱚᱯᱚᱱ ᱦᱚᱛᱮᱡ ᱛᱮ ᱥᱩᱠ ᱛᱮ ᱵᱟᱝᱞᱮ ᱥᱚᱦᱨᱟᱭ ᱞᱮᱱᱟ᱾ ᱟᱫᱚ ᱛᱮᱦᱮᱧ ᱠᱷᱚᱱᱟᱜ ᱧᱤᱫᱟᱹ ᱧᱩᱛᱟᱹ ᱱᱚᱝᱠᱟ ᱫᱚ ᱟᱞᱚ ᱜᱮᱯᱮ ᱥᱮᱱᱚᱜᱼᱟ᱾ ᱠᱟᱹᱦᱱᱤ ᱛᱮᱫ ᱫᱚ ᱱᱚᱰᱮ ᱜᱮ ᱢᱩᱪᱟᱹᱫ ᱮᱱᱟ᱾ ᱢᱟ ᱛᱟᱦᱞᱮ ᱱᱚᱣᱟ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾